ᱜᱟᱛᱮ ᱠᱚ, ᱤᱧᱟᱹᱜ ᱤᱭᱩᱴᱩᱵᱽ ᱪᱮᱱᱮᱞ ᱨᱮ ᱛᱮᱦᱮᱧ ᱦᱮᱡ ᱠᱟᱱ ᱛᱟᱵᱚᱱᱟ ᱫᱩᱠᱷᱚᱫ ᱠᱷᱚᱵᱚᱨ ᱱᱤᱭᱮ ᱠᱟᱛᱮ᱾ ᱫᱩᱠᱷᱚᱫ ᱠᱷᱚᱵᱚᱨ ᱫᱚ ᱦᱤᱡᱩᱜ ᱠᱟᱱ ᱛᱟᱵᱚᱱᱟ ᱥᱟᱦᱮᱵᱽᱜᱚᱸᱡᱽ ᱡᱮᱞᱟ ᱥᱮᱫ ᱠᱷᱚᱱ ᱜᱟᱛᱮ ᱠᱚ᱾ ᱦᱮᱸ ᱜᱟᱛᱮ ᱠᱚ, ᱱᱚᱰᱮ ᱢᱤᱫᱴᱮᱱ 32 ᱵᱚᱪᱷᱚᱨ ᱵᱟᱵᱟ ᱦᱚᱲ, ᱡᱟᱦᱟᱸ ᱫᱚ ᱢᱟᱞᱟ ᱟᱹᱠᱷᱨᱤᱧ ᱵᱟᱵᱟ ᱦᱚᱲ, ᱩᱱᱤ ᱫᱚ ᱫᱟᱞ ᱜᱚᱡ ᱠᱟᱛᱮ ᱵᱤᱨ ᱨᱮᱠᱚ ᱛᱚᱯᱟ ᱠᱮᱫᱮᱭᱟ᱾ ᱪᱮᱫᱟᱜ ᱠᱚ ᱫᱟᱞ ᱜᱚᱡ ᱠᱮᱫᱮᱭᱟ? ᱜᱤᱫᱽᱨᱟᱹ ᱠᱩᱢᱵᱽᱲᱩ ᱢᱮᱱ ᱠᱟᱛᱮ ᱜᱟᱛᱮ ᱠᱚ᱾ ᱟᱨ ᱜᱤᱫᱽᱨᱟᱹ ᱠᱩᱢᱵᱽᱲᱩ ᱨᱮ ᱪᱟᱨᱪᱟ ᱫᱚ ᱟᱹᱰᱤ ᱡᱟᱹᱥᱛᱤ ᱞᱟᱦᱟ ᱢᱟᱪᱷᱟ ᱪᱟᱞᱟᱜ ᱠᱟᱱ ᱛᱟᱦᱮᱱᱟ, ᱡᱟᱦᱟᱸ ᱫᱚ ᱥᱟᱱᱛᱟᱞ ᱯᱟᱨᱜᱟᱱᱟ ᱨᱮ ᱫᱩᱢᱠᱟ ᱡᱮᱞᱟ ᱨᱮ ᱟᱹᱰᱤ ᱡᱟᱹᱥᱛᱤ ᱪᱟᱞᱟᱜ ᱠᱟᱱ ᱛᱟᱦᱮᱱᱟ᱾ ᱚᱠᱚᱭ ᱫᱚ ᱢᱮᱫ ᱠᱚ ᱫᱟᱞ ᱦᱚᱴᱚᱭᱮᱫ ᱠᱚ ᱛᱟᱦᱮᱱᱟ, ᱚᱠᱚᱭ ᱫᱚᱠᱚ ᱫᱟᱞ ᱠᱚᱝᱠᱟᱭᱮᱫ ᱠᱚ ᱛᱟᱦᱮᱱᱟ, ᱚᱠᱚᱭ ᱠᱚᱫᱚ ᱟᱭᱢᱟ ᱞᱮᱠᱟ, ᱟᱨ ᱚᱠᱚᱭᱟᱜ ᱫᱚ ᱜᱟᱹᱰᱤ ᱠᱚ ᱫᱟᱞ ᱨᱟᱹᱯᱩᱫ ᱠᱮᱫᱟ ᱜᱟᱛᱮ ᱠᱚ, ᱟᱭᱢᱟ ᱜᱷᱚᱴᱱᱟ ᱵᱚᱱ ᱟᱸᱡᱚᱢ ᱮᱫᱟ ᱜᱟᱛᱮ ᱠᱚ᱾ ᱟᱨ ᱱᱚᱣᱟ ᱜᱷᱚᱴᱱᱟ ᱥᱮᱢ ᱱᱤᱛᱚᱜ ᱦᱮᱡ ᱠᱟᱱᱟ ᱟᱵᱚ ᱥᱟᱦᱮᱵᱽᱜᱚᱸᱡᱽ ᱡᱮᱞᱟ ᱥᱮᱫ ᱠᱟᱱᱟ ᱠᱚ ᱜᱟᱛᱮ ᱠᱚ, ᱡᱷᱟᱲᱠᱷᱚᱸᱰ ᱨᱮ ᱥᱟᱦᱮᱵᱽᱜᱚᱸᱡᱽ ᱡᱮᱞᱟ ᱥᱮᱫ ᱠᱟᱱᱟ ᱠᱚ ᱜᱟᱛᱮ ᱠᱚ᱾ ᱟᱨ ᱚᱸᱰᱮ ᱜᱮ ᱱᱚᱣᱟ ᱡᱟᱦᱟᱸ 10 ᱡᱚᱱᱟ ᱠᱚ ᱡᱮᱞ ᱠᱟᱜ ᱠᱚᱣᱟ, ᱡᱟᱦᱟᱸ ᱢᱤᱫ ᱦᱚᱲ ᱠᱚ ᱫᱟᱞ ᱜᱚᱡᱮ ᱠᱟᱱᱟ ᱜᱤᱫᱽᱨᱟᱹ ᱠᱩᱢᱵᱽᱲᱩ ᱢᱮᱱ ᱠᱟᱛᱮ ᱜᱟᱛᱮ ᱠᱚ᱾ ᱟᱨ ᱱᱩᱭ ᱫᱚ ᱚᱠᱟ ᱨᱮᱱ ᱛᱟᱦᱮᱸ ᱠᱟᱱᱟ ᱚᱱᱟ ᱦᱚᱸᱧ ᱵᱟᱲᱟᱭ ᱦᱚᱪᱚ ᱵᱚᱱᱟ ᱜᱟᱛᱮ ᱠᱚ᱾ ᱟᱨ ᱱᱩᱭ ᱫᱚ ᱛᱟᱦᱮᱸ ᱠᱟᱱᱟ ᱵᱤᱦᱟᱨ ᱨᱮᱱᱟᱜ, ᱵᱤᱦᱟᱨ ᱨᱮᱱ ᱛᱟᱦᱮᱸ ᱠᱟᱱᱟ ᱵᱷᱟᱜᱚᱞᱯᱩᱨ ᱡᱮᱞᱟ ᱨᱮᱭᱟᱜ, ᱡᱟᱦᱟᱸ ᱫᱚ ᱵᱟᱱᱫᱩ ᱪᱚᱠ ᱨᱟᱱᱟ ᱟᱛᱳ ᱨᱮᱱᱮ ᱛᱟᱦᱮᱸ ᱠᱟᱱᱟ᱾ ᱟᱨ ᱱᱩᱭ ᱫᱚ 32 ᱵᱚᱪᱷᱚᱨ ᱵᱟᱵᱟ ᱦᱚᱲ ᱛᱟᱦᱮᱸ ᱠᱟᱱᱟ᱾ ᱟᱨ ᱧᱩᱛᱩᱢ ᱛᱟᱭ ᱨᱚᱧᱡᱚᱱ ᱥᱟᱦᱱᱤ ᱛᱟᱦᱮᱸ ᱠᱟᱱ ᱛᱟᱭᱟ᱾ ᱟᱨ ᱱᱩᱭ ᱫᱚ ᱢᱟᱞᱟ ᱟᱹᱠᱷᱨᱤᱧ ᱟᱹᱠᱷᱨᱤᱧ ᱛᱮ ᱡᱟᱦᱟᱸ ᱫᱚ ᱡᱷᱟᱲᱠᱷᱚᱸᱰ ᱨᱮᱭᱟᱜ ᱥᱟᱦᱮᱵᱽᱜᱚᱸᱡᱽ ᱡᱮᱞᱟ ᱛᱮ ᱦᱮᱡ ᱠᱟᱱ ᱛᱟᱦᱮᱱᱟ ᱜᱟᱛᱮ ᱠᱚ᱾ ᱟᱨ ᱱᱚᱣᱟ ᱜᱷᱚᱴᱱᱟ ᱚᱠᱟᱨᱮ ᱦᱩᱭ ᱠᱟᱱᱟ ᱚᱱᱟ ᱦᱚᱸᱧ ᱞᱟᱹᱭ ᱟᱵᱚᱱᱟ ᱜᱟᱛᱮ ᱠᱚ᱾ ᱟᱨ ᱱᱚᱣᱟ ᱜᱷᱚᱴᱱᱟ ᱫᱚ ᱛᱷᱟᱱᱟ ᱨᱮᱭᱟᱜ, ᱵᱳᱨᱮ ᱛᱷᱟᱱᱟ ᱨᱮᱭᱟᱜ ᱫᱩᱨᱜᱟᱴᱚᱞᱟ ᱯᱚᱧᱪᱟᱭᱮᱛ ᱨᱮ ᱟᱥᱟᱱᱵᱚᱱᱟ ᱟᱛᱳ ᱨᱮ ᱦᱩᱭ ᱠᱟᱱᱟ ᱜᱟᱛᱮ ᱠᱚ᱾ ᱟᱨ ᱱᱚᱣᱟ ᱟᱛᱳ ᱨᱮᱜᱮ ᱱᱩᱭ ᱫᱚᱠᱚ ᱫᱟᱞ ᱜᱚᱡ ᱠᱮᱫᱮᱭᱟ ᱜᱟᱛᱮ ᱠᱚ᱾ ᱟᱨ ᱱᱚᱝᱠᱟ ᱞᱮᱠᱟ ᱠᱚ ᱫᱟᱞ ᱜᱚᱡ ᱠᱮᱫᱮᱭᱟ, ᱡᱚᱠᱷᱚᱱ ᱦᱮᱡ ᱮᱱᱟᱭ ᱟᱨ ᱩᱱᱤ ᱟᱹᱠᱷᱨᱤᱧ ᱠᱟᱱ ᱛᱟᱦᱮᱱᱟ, ᱛᱚ ᱱᱩᱠᱩ ᱥᱚᱠ ᱠᱮᱫᱟ ᱵᱚᱞᱮ ᱱᱩᱭ ᱜᱤᱫᱽᱨᱟᱹ ᱠᱩᱢᱵᱽᱲᱩ ᱠᱟᱱᱟᱭ ᱜᱟᱛᱮ ᱠᱚ᱾ ᱟᱨ ᱱᱩᱭ ᱜᱤᱫᱽᱨᱟᱹ ᱠᱩᱢᱵᱽᱲᱩ ᱫᱚ ᱵᱟᱭ ᱛᱟᱦᱮᱸ ᱠᱟᱱᱟ, ᱵᱮᱠᱟᱥᱩᱨ ᱜᱮ ᱛᱟᱦᱮᱸ ᱠᱟᱱᱟ ᱜᱟᱛᱮ ᱠᱚ᱾ ᱟᱨ ᱱᱩᱭ ᱫᱚ ᱵᱮᱜᱩᱱᱟ ᱜᱮ ᱛᱟᱦᱮᱸ ᱠᱟᱱᱟ᱾ ᱟᱨ ᱡᱚᱠᱷᱚᱱ ᱩᱱᱤ ᱠᱚ ᱠᱩᱞᱤᱭᱮ ᱠᱟᱱᱟ, ᱛᱚᱞ ᱠᱮᱫᱮᱭᱟᱠᱚ ᱟᱨ ᱠᱷᱚᱡᱤ ᱠᱚ ᱫᱟᱞᱮ ᱠᱟᱱᱟ, ᱟᱨ ᱟᱰᱨᱟᱜ ᱮᱱᱟᱭ, ᱢᱮᱱᱫᱟ, "ᱵᱟᱝ ᱠᱟᱹᱱᱟᱹᱧ, ᱵᱟᱝ ᱠᱟᱹᱱᱟᱹᱧ", ᱛᱚ ᱟᱨᱦᱚᱸ ᱦᱚᱲ ᱠᱚ ᱫᱟᱞᱮ ᱠᱟᱱᱟ᱾ ᱟᱨ ᱤᱱᱠᱟ ᱛᱮᱠᱚ ᱫᱟᱞ ᱫᱟᱞ ᱠᱚ ᱫᱟᱞ ᱜᱚᱡ ᱠᱮᱫᱮᱭᱟ ᱜᱟᱛᱮ ᱠᱚ᱾ ᱟᱨ ᱫᱟᱞ ᱜᱚᱡ ᱯᱚᱨᱮ ᱱᱩᱭ ᱪᱤᱠᱟᱹ ᱠᱮᱫᱟ ᱠᱚ, ᱵᱩᱨᱩ, ᱟᱠᱚ ᱥᱩᱨ ᱥᱮᱫ ᱨᱮ ᱢᱤᱫᱴᱮᱱ ᱵᱩᱨᱩ ᱛᱟᱦᱮᱸ ᱠᱟᱱᱟ, ᱟᱨ ᱚᱸᱰᱮ ᱠᱚ ᱛᱚᱯᱟ ᱠᱮᱫᱮᱭᱟ ᱜᱟᱛᱮ ᱠᱚ᱾ ᱟᱨ ᱱᱚᱜᱼᱚ ᱱᱚᱝᱠᱟ ᱜᱷᱚᱴᱱᱟ ᱦᱩᱭᱩᱜ ᱠᱟᱱᱟ ᱜᱟᱛᱮ ᱠᱚ᱾ ᱟᱨ ᱱᱚᱣᱟ ᱜᱷᱚᱴᱱᱟ ᱯᱟᱹᱦᱤᱞ ᱢᱟᱪᱷᱟ ᱟᱹᱰᱤ ᱡᱟᱹᱥᱛᱤ ᱪᱟᱞᱟᱜ ᱠᱟᱱ ᱛᱟᱦᱮᱱᱟ, ᱢᱮᱱᱠᱷᱟᱱ ᱚᱱᱟ ᱜᱷᱚᱴᱱᱟ ᱡᱟᱦᱟᱸ ᱞᱮᱠᱟᱛᱮ ᱯᱨᱚᱥᱟᱥᱚᱱ ᱠᱚ ᱥᱟᱱᱛ ᱠᱮᱫᱟ ᱜᱟᱛᱮ ᱠᱚ, ᱢᱮᱱᱠᱷᱟᱱ ᱱᱤᱛᱚᱜ ᱱᱚᱣᱟ ᱠᱟᱹᱦᱱᱤ ᱟᱨᱦᱚᱸ ᱪᱟᱞᱟᱜ ᱠᱟᱱᱟ ᱥᱟᱦᱮᱵᱽᱜᱚᱸᱡᱽ ᱨᱮ᱾ ᱮᱱᱦᱚᱸ ᱟᱵᱚ ᱵᱟᱵᱚᱱ ᱥᱩᱫᱷᱟᱹᱨᱚᱜ ᱠᱟᱱᱟ᱾ ᱧᱮᱞ ᱫᱟᱵᱚᱱ ᱞᱟᱦᱟ ᱞᱟᱦᱟᱛᱮ ᱛᱤᱱᱟᱹᱜ ᱦᱚᱲ ᱠᱚ ᱡᱮᱞ ᱦᱚᱪᱚᱭᱮᱱᱟ, ᱵᱮᱜᱩᱱᱟ ᱦᱚᱲ ᱠᱚ ᱡᱮᱞ ᱦᱚᱪᱚᱭᱮᱱᱟ, ᱟᱨ ᱵᱮᱜᱩᱱᱟ ᱦᱚᱲ ᱫᱟᱞ ᱠᱷᱟᱹᱛᱤᱨ ᱛᱮ ᱟᱭᱢᱟ ᱦᱚᱲ ᱠᱚ ᱡᱮᱞ ᱦᱚᱪᱚᱭᱮᱱᱟ, ᱟᱨ ᱟᱭᱢᱟ ᱦᱚᱲ ᱪᱮᱛᱟᱱ ᱨᱮ ᱠᱮᱥ ᱪᱟᱞᱟᱣᱱᱟ, ᱟᱨ ᱠᱮᱥ ᱡᱟᱹᱱᱤᱡ ᱵᱟᱝ ᱢᱩᱪᱟᱹᱫ ᱠᱟᱱᱟ ᱜᱟᱛᱮ ᱠᱚ᱾ ᱟᱨ ᱱᱤᱛᱚᱜ ᱧᱮᱞ ᱫᱟᱵᱚᱱ ᱡᱟᱦᱟᱸᱭ ᱦᱚᱲ ᱠᱚ ᱫᱟᱞ ᱜᱚᱡᱮ ᱠᱟᱱᱟ, ᱟᱨ ᱛᱚ ᱩᱱᱤ ᱦᱚᱸ, ᱩᱱᱤ ᱠᱷᱟᱹᱛᱤᱨ ᱛᱮ 10 ᱡᱚᱱᱟ ᱠᱚ ᱡᱮᱞ ᱦᱚᱪᱚᱜ ᱠᱟᱱᱟ᱾ ᱩᱱᱤ ᱢᱟ ᱜᱚᱡ ᱮᱱ ᱜᱟᱛᱮ ᱠᱚ, ᱟᱨ ᱩᱱᱤ 10 ᱡᱚᱱᱟ ᱠᱚ ᱡᱮᱞ ᱦᱚᱪᱚ ᱠᱚᱣᱟ, ᱩᱱᱠᱩᱣᱟᱜ ᱜᱷᱟᱨᱚᱸᱡᱽ ᱠᱚ ᱧᱮᱞᱟ, ᱟᱨ ᱟᱠᱚᱣᱟᱜ ᱴᱚᱞᱟ ᱡᱟᱦᱟᱸᱭ ᱠᱩᱢᱵᱽᱲᱩ ᱦᱩᱭᱩᱜ ᱠᱟᱱ, ᱚᱱᱟ ᱴᱚᱞᱟ ᱨᱮ ᱡᱟᱦᱟᱸᱭ ᱜᱤᱫᱽᱨᱟᱹ ᱠᱚ ᱠᱩᱢᱵᱽᱲᱩᱭᱮᱫ ᱠᱚ, ᱛᱚ ᱱᱤᱛᱚᱜ ᱚᱠᱚᱭ ᱨᱟᱠᱪᱷᱟ ᱠᱚ ᱛᱟᱠᱚ, ᱨᱟᱠᱪᱷᱟ ᱠᱚ ᱛᱟᱠᱚᱣᱟ? ᱚᱱᱠᱟ ᱥᱚᱢᱚᱥᱥᱟ ᱦᱤᱡᱩᱜ ᱠᱟᱱᱟ ᱜᱟᱛᱮ ᱠᱚ᱾ ᱟᱨ ᱚᱱᱟᱛᱤᱧ ᱢᱮᱱᱟ, ᱡᱟᱦᱟᱱᱟᱜ ᱱᱚᱝᱠᱟ ᱟᱯᱷᱣᱟ ᱥᱮ ᱵᱟᱹᱱᱟᱹ ᱵᱩᱡᱽ ᱛᱮ ᱵᱮᱜᱩᱱᱟ ᱦᱚᱲ ᱫᱚ ᱟᱞᱚᱵᱚᱱ ᱫᱟᱞ ᱠᱚᱣᱟ, ᱟᱞᱚᱵᱚᱱ ᱡᱟᱦᱟᱸ ᱠᱟᱦᱟᱸ ᱠᱟᱹᱦᱤ ᱠᱚ, ᱮᱱᱛᱮ ᱚᱱᱟ ᱯᱨᱚᱥᱟᱥᱚᱱ ᱨᱮᱱᱟᱜ ᱩᱱᱠᱩ ᱵᱚᱱ ᱠᱷᱚᱵᱚᱨ ᱠᱚᱣᱟ᱾ ᱡᱩᱫᱤ ᱨᱟᱜᱮ ᱦᱟᱛ ᱠᱚ ᱥᱟᱵᱚᱜ ᱠᱟᱱ ᱠᱷᱟᱡ, ᱛᱚ ᱚᱱᱟ ᱫᱚ ᱟᱞᱟᱜᱽ ᱜᱮ ᱢᱮᱱᱟᱜᱼᱟ ᱦᱟᱸᱜ ᱜᱟᱛᱮ ᱠᱚ᱾ ᱚᱱᱟ ᱫᱚᱯᱮ ᱵᱩᱡᱷᱟᱹᱣᱮᱫ ᱠᱟᱱ ᱜᱮᱭᱟ ᱪᱮᱫ ᱪᱮᱠᱟ ᱦᱩᱭᱩᱜᱼᱟ ᱢᱮᱱᱛᱮ᱾ ᱟᱨ ᱚᱱᱟᱛᱤᱧ ᱢᱮᱱᱟ, ᱱᱚᱝᱠᱟᱱᱟᱜ ᱡᱩᱫᱤ ᱟᱯᱮ ᱛᱟᱞᱟᱨᱮ ᱠᱮᱥ ᱦᱤᱡᱩᱜ ᱠᱟᱱ ᱠᱷᱟᱡ, ᱡᱩᱫᱤ ᱟᱯᱮ ᱛᱟᱞᱟᱨᱮ ᱱᱤᱛᱚᱜ ᱦᱚᱸ ᱪᱟᱞᱟᱜ ᱠᱟᱱ ᱠᱷᱟᱡ ᱟᱵᱚᱣᱟᱜ, ᱛᱚ ᱚᱱᱟ ᱠᱷᱚᱡ ᱥᱟᱵᱫᱷᱟᱱ ᱯᱮ ᱟᱨ ᱱᱚᱝᱠᱟᱱᱟᱜ ᱟᱞᱚᱯᱮ ᱠᱟᱹᱢᱤᱭᱟ᱾ ᱮᱱᱛᱮᱫ ᱯᱟᱹᱦᱤᱞ ᱢᱤᱫᱴᱮᱡ ᱪᱤᱨᱩᱰᱤ ᱟᱛᱳ ᱨᱮ ᱵᱚᱱ ᱧᱮᱞ ᱞᱮᱫᱟ, ᱚᱸᱰᱮ 200 ᱡᱚᱱᱟ ᱠᱚ ᱠᱮᱥ ᱦᱚᱪᱚ ᱞᱮᱱᱟ ᱟᱨ ᱢᱤᱫᱴᱟᱝ ᱠᱩᱲᱤ ᱜᱤᱫᱽᱨᱟᱹ ᱦᱚᱸ ᱢᱮᱱ ᱠᱚ ᱫᱟᱞ ᱦᱚᱴᱚ ᱞᱮᱫ ᱛᱟᱭᱟ, ᱟᱭᱢᱟ ᱦᱚᱲ ᱚᱱᱠᱟ ᱠᱚ ᱥᱟᱵ ᱞᱮᱫ ᱠᱚᱣᱟ᱾ ᱟᱨ ᱥᱟᱦᱮᱵᱽᱜᱚᱸᱡᱽ ᱥᱮᱫ ᱨᱮᱜᱮ ᱚᱱᱛᱮ ᱢᱤᱫᱴᱮᱡ ᱠᱚᱲᱟ ᱜᱤᱫᱽᱨᱟᱹ, ᱡᱟᱦᱟᱸ ᱫᱚ ᱟᱡ ᱨᱮᱱ ᱫᱩᱞᱟᱹᱲᱤ ᱛᱩᱞᱩᱡ ᱧᱟᱯᱟᱢ ᱮ ᱪᱟᱞᱟᱣ ᱞᱮᱱᱟ, ᱩᱱᱤ ᱠᱚ ᱟᱵᱚ ᱦᱚᱲ ᱠᱚᱲᱟ ᱜᱤᱫᱽᱨᱟᱹ ᱜᱮ ᱚᱸᱰᱮ ᱠᱚ ᱪᱤᱠᱟ ᱠᱮᱫᱮᱭᱟ, ᱛᱚᱞ ᱞᱮᱫᱮᱭᱟ ᱠᱚ, ᱫᱟᱞ ᱠᱮᱫᱮᱭᱟ ᱠᱚ, ᱟᱨ ᱚᱱᱟ ᱢᱟᱱᱮ ᱵᱤᱱᱟᱹ ᱫᱳᱥ ᱠᱷᱚᱡ ᱜᱮ᱾ ᱟᱨ ᱱᱤᱛᱚᱜ ᱦᱚᱸ ᱚᱱᱠᱟ ᱜᱮ ᱪᱟᱞᱟᱜ ᱠᱟᱱᱟ᱾ ᱟᱨ ᱱᱤᱛᱚᱜ ᱡᱟᱦᱟᱸ ᱫᱟᱞ ᱜᱚᱡ ᱠᱮᱫᱮ, ᱚᱸᱰᱮ ᱦᱚᱸ ᱵᱤᱱᱟᱹ ᱫᱳᱥ ᱵᱟᱞᱟ ᱜᱮ ᱛᱟᱦᱮᱸ ᱠᱟᱱᱟ᱾ ᱪᱮᱫᱟᱜ ᱛᱮᱠᱚ ᱪᱮᱫ ᱡᱟᱹᱥᱛᱤᱧ ᱢᱮᱱᱟ, ᱟᱨ ᱱᱚᱣᱟ ᱠᱚ ᱠᱮᱥ ᱨᱮ ᱡᱮᱢᱚᱱ ᱯᱩᱞᱤᱥ ᱯᱨᱚᱥᱟᱥᱚᱱ ᱞᱟᱹᱭ ᱠᱚᱣᱟ ᱟᱨ ᱟᱵᱚ ᱦᱟᱛ ᱨᱮ ᱠᱟᱹᱱᱩᱱ ᱵᱚᱱ ᱦᱟᱛᱟᱣ, ᱟᱨ ᱵᱟᱝᱠᱷᱟᱱ ᱫᱚ ᱚᱱᱠᱟᱱᱟᱜ ᱢᱩᱥᱠᱤᱞ ᱦᱩᱭᱩᱜᱼᱟ᱾ ᱟᱨ ᱩᱱᱠᱩ ᱢᱟᱱᱮ 10 ᱡᱚᱱᱟ ᱠᱚ ᱡᱮᱞ ᱦᱚᱪᱚ ᱵᱚᱱᱟ᱾ ᱮᱱᱛᱮ ᱩᱱᱤ ᱢᱟᱞᱟ ᱟᱹᱠᱷᱨᱤᱧ ᱦᱚᱲ ᱵᱮᱜᱩᱱᱟ ᱜᱮ ᱛᱟᱦᱮᱸ ᱠᱟᱱᱟ, ᱩᱱᱤ ᱫᱚ ᱟᱹᱠᱷᱨᱤᱧ ᱦᱮᱡ ᱠᱟᱱ ᱛᱟᱦᱮᱸ ᱠᱟᱱᱟ, ᱟᱨ ᱵᱤᱱᱟᱹ ᱵᱩᱡᱽ ᱛᱮ ᱩᱱᱠᱩ ᱫᱟᱞ ᱜᱚᱡ ᱠᱮᱫᱮᱭᱟ ᱛᱟᱠᱚ᱾ ᱥᱟᱢᱟᱱᱱᱚ ᱩᱱᱤ ᱛᱤᱱᱟᱹᱜ ᱨᱮᱸᱜᱮᱡ ᱚᱲᱟᱜ ᱛᱟᱦᱮᱸ ᱠᱟᱱᱟ, ᱨᱮᱸᱜᱮᱡ ᱡᱟᱞᱟ ᱛᱮ ᱩᱱᱤ ᱦᱮᱡ ᱠᱟᱱ ᱛᱟᱦᱮᱸ ᱠᱟᱱᱟ, ᱟᱨ ᱩᱱᱤᱭᱟᱜ ᱜᱷᱟᱨᱚᱸᱡᱽ ᱨᱮᱱ ᱛᱤᱱᱟᱹᱜ ᱫᱟᱭᱟ, ᱛᱤᱱᱟᱹᱜ ᱢᱩᱥᱠᱤᱞ ᱠᱚ ᱛᱟᱦᱮᱸ ᱠᱟᱱᱟ᱾ ᱟᱨ ᱡᱚᱠᱷᱚᱱ ᱩᱱᱠᱩ ᱢᱮᱱᱫᱟ ᱡᱮ ᱵᱟᱵᱟᱭ ᱪᱟᱞᱟᱣ ᱮᱱᱟ ᱠᱟᱢᱟᱣ, ᱡᱚᱠᱷᱚᱱ ᱩᱱᱤ ᱯᱷᱳᱱ ᱨᱮ ᱥᱟᱵᱚᱜ ᱠᱷᱟᱹᱛᱤᱨ ᱛᱮ ᱩᱱᱠᱩ ᱯᱟᱸᱡᱟ ᱠᱮᱫᱮ ᱛᱮ ᱚᱱᱟ ᱠᱚ ᱵᱟᱭ ᱵᱩᱡᱽ ᱠᱮᱫᱟ᱾ ᱯᱩᱞᱤᱥ ᱠᱚ ᱠᱷᱚᱡᱽ ᱛᱟᱞᱟᱥ ᱠᱮᱫ ᱛᱮ ᱚᱱᱟ 10 ᱫᱤᱱ ᱯᱚᱨᱮ ᱠᱚ ᱧᱟᱢ ᱠᱮᱫᱮᱭᱟ ᱟᱨ ᱠᱚ ᱩᱴᱠᱟᱹᱣ ᱠᱮᱫᱮᱭᱟ᱾ ᱟᱨ ᱚᱱᱮ ᱥᱮᱭᱟ ᱦᱚᱲᱢᱚ ᱠᱚ ᱛᱩᱫ ᱠᱮᱫ ᱛᱟᱭᱟ ᱛᱟᱠᱚ, ᱟᱨ ᱚᱱᱟᱨᱮ ᱥᱟᱹᱵᱩᱛ ᱮᱱᱟ ᱟᱨ ᱩᱱᱤ 10 ᱡᱚᱱ ᱠᱚ ᱡᱮᱞ ᱦᱚᱪᱚᱭᱮᱱᱟ ᱛᱟᱠᱚ᱾ ᱴᱷᱤᱠ ᱜᱮᱭᱟ, ᱱᱚᱝᱠᱟᱱᱟᱜ ᱠᱮᱥ ᱟᱯᱮ ᱛᱟᱞᱟᱨᱮ ᱢᱮᱱᱟᱜ ᱠᱷᱟᱱ, ᱱᱚᱣᱟ ᱠᱮᱥ ᱫᱚ ᱡᱟᱦᱟᱸ ᱞᱮᱠᱟᱧ ᱢᱮᱱ ᱠᱮᱫᱟ, ᱯᱩᱞᱤᱥ ᱯᱨᱚᱥᱟᱥᱚᱱ ᱨᱮᱱᱟᱜ ᱦᱟᱛ ᱨᱮ ᱮᱢ ᱯᱮ ᱟᱨ ᱟᱯᱮᱭᱟᱜ ᱦᱟᱛ ᱨᱮ ᱠᱟᱹᱱᱩᱱ ᱯᱮ ᱦᱟᱛᱟᱣᱟ, ᱵᱟᱠᱷᱟᱡ ᱚᱱᱠᱟᱱᱟᱜ ᱢᱩᱥᱠᱤᱞ ᱦᱩᱭᱩᱜᱼᱟ ᱛᱟᱠᱚ᱾ ᱤᱧ ᱥᱮᱫ ᱫᱚ ᱪᱮᱫ ᱤᱧ ᱤᱱᱟᱹᱜᱤᱧ ᱢᱮᱱᱟ, ᱟᱨ ᱡᱟᱹᱥᱛᱤ ᱪᱮᱫ ᱤᱧ ᱢᱮᱱᱟ, ᱟᱵᱚ ᱡᱟᱜᱟᱣ ᱵᱚᱱ ᱟᱨ ᱵᱚᱱ ᱦᱩᱫᱤᱥᱚᱜᱼᱟ ᱡᱟᱦᱟᱱᱟᱜ ᱜᱟᱹᱦᱤᱨ ᱢᱟᱪᱷᱟᱛᱮ, ᱡᱮᱢᱚᱱ ᱞᱟᱦᱟ ᱥᱮᱫ ᱵᱚᱱ ᱪᱟᱞᱟᱜ ᱟᱨ ᱱᱚᱝᱠᱟᱱᱟᱜ ᱢᱩᱥᱠᱤᱞ ᱨᱮ ᱟᱞᱚᱵᱚᱱ ᱯᱟᱲᱟᱜᱼᱟ ᱛᱟᱠᱚ᱾ ᱡᱟᱣᱜᱮ ᱢᱚᱡᱽ ᱠᱟᱛᱷᱟ ᱢᱮᱱ ᱨᱮᱧ ᱠᱩᱨᱩᱢᱩᱴᱩᱭᱮᱫᱟ, ᱟᱨ ᱟᱯᱮ ᱢᱳᱴᱤᱵᱷᱮᱴ ᱤᱧ ᱠᱟᱱᱟ, ᱮᱱᱛᱮ ᱵᱟᱯᱮ ᱞᱟᱭᱤᱠ ᱮᱫ ᱛᱤᱧᱟ ᱟᱨ ᱵᱟᱯᱮ ᱥᱟᱵᱥᱠᱨᱟᱭᱤᱵ ᱮᱫ ᱠᱟᱱ ᱛᱤᱧᱟ᱾ ᱟᱨ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱟᱨ ᱱᱮᱠᱥᱴ ᱵᱷᱤᱰᱤᱭᱳ ᱵᱚᱱ ᱧᱟᱯᱟᱢᱚᱜᱼᱟ ᱠᱩᱥᱤ ᱨᱟᱹᱥᱠᱟᱹ ᱥᱟᱞᱟᱜ᱾